ᱛᱮᱦᱮᱧ ᱫᱚ ᱯᱟᱹᱨᱥᱤ ᱚᱯᱟᱛ ᱯᱩᱛᱷᱤ ᱠᱷᱚᱱ ᱟᱨ ᱢᱤᱫᱴᱟᱝ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱡᱽᱞᱤ ᱵᱟᱹᱛᱤ᱾ ᱱᱚᱣᱟ ᱫᱚ ᱤᱨᱟᱹᱞ ᱟᱱᱟᱜ ᱥᱟᱛᱟᱢ ᱠᱟᱱᱟ, ᱯᱟᱹᱨᱥᱤ ᱯᱚᱦᱟ ᱨᱮᱱᱟᱜ ᱤᱨᱟᱹᱞ ᱟᱱᱟᱜ ᱥᱟᱛᱟᱢ᱾ ᱟᱨ ᱱᱚᱣᱟ ᱫᱚ ᱢᱤᱫᱴᱟᱝ ᱠᱚᱱᱚᱲ ᱠᱟᱱᱟ᱾ ᱯᱟᱹᱨᱥᱤ ᱯᱚᱦᱟ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱧᱮᱞᱟ, ᱵᱤᱡᱽᱞᱤ ᱵᱟᱹᱛᱤ ᱠᱚᱱᱚᱲ᱾ ᱮᱛᱚᱦᱚᱵ ᱠᱷᱚᱫ ᱨᱮ ᱚᱞ ᱟᱠᱟᱱᱟ, ᱡᱩᱨᱩᱞ ᱡᱩᱨᱩᱞ ᱵᱤᱡᱽᱞᱤ ᱵᱟᱹᱛᱤ ᱡᱩᱞᱩᱜ ᱢᱤᱫ ᱨᱟᱦᱟ, ᱥᱩᱱᱩᱢ ᱠᱚᱫᱚ ᱵᱟᱹᱱᱩᱜ ᱥᱩᱢᱟᱹᱫ, ᱛᱟᱨ ᱠᱚᱜᱮ ᱢᱮᱱᱟᱜ᱾ ᱵᱤᱡᱽᱞᱤ ᱫᱟᱲᱮ ᱛᱮᱜᱮ ᱱᱚᱣᱟ ᱵᱟᱹᱛᱤ ᱠᱚ ᱡᱩᱞᱩᱜ, ᱛᱟᱨ ᱛᱟᱨ ᱛᱮ ᱱᱚᱣᱟ ᱨᱮᱭᱟᱜ ᱫᱟᱲᱮ ᱫᱚ ᱦᱤᱡᱩᱜ᱾ ᱱᱚᱰᱮ ᱱᱟᱦᱟᱜ ᱪᱮᱫ ᱮ ᱢᱮᱱᱮᱜᱼᱟ, ᱱᱚᱣᱟ ᱨᱮᱱᱟᱜ ᱢᱮᱱᱮᱛ ᱠᱚᱦᱚᱸ ᱡᱩᱫᱤ ᱱᱟᱥᱮᱱᱟᱜ ᱵᱚᱱ ᱧᱮᱞᱟ, ᱡᱮ ᱵᱤᱡᱽᱞᱤ ᱵᱟᱹᱛᱤ, ᱡᱟᱦᱟᱸ ᱫᱚ ᱱᱟᱦᱟᱜ ᱤᱞᱮᱠᱴᱨᱤᱥᱤᱴᱤ ᱢᱮᱱᱛᱮ ᱵᱚᱱ ᱢᱮᱛᱟᱜ ᱠᱟᱱᱟ, ᱚᱱᱟ ᱤᱞᱮᱠᱴᱨᱤᱥᱤᱴᱤ ᱛᱮ ᱡᱟᱦᱟᱸ ᱢᱤᱫᱴᱟᱝ ᱵᱟᱹᱛᱤ ᱡᱩᱞᱩᱜ ᱠᱟᱱᱟ ᱟᱵᱚ ᱚᱲᱟᱜ ᱠᱚᱨᱮ, ᱡᱟᱦᱟᱸ ᱫᱚ ᱵᱤᱡᱽᱞᱤ ᱵᱟᱹᱛᱤ, ᱚᱱᱟ ᱤᱫᱤ ᱠᱟᱛᱮ ᱪᱮᱫ ᱮ ᱞᱟᱹᱭᱮᱜᱼᱟ ᱡᱮ ᱡᱩᱨᱩᱞ ᱡᱩᱨᱩᱞ ᱵᱤᱡᱽᱞᱤ ᱵᱟᱹᱛᱤ, ᱢᱟᱱᱮ ᱛᱚ ᱚᱱᱟ ᱵᱤᱡᱽᱞᱤ ᱵᱟᱹᱛᱤ ᱫᱚ ᱡᱩᱨᱩᱞ ᱡᱩᱨᱩᱞ ᱡᱩᱞᱩᱜᱼᱟ, ᱢᱤᱫ ᱨᱟᱦᱟ ᱜᱮ ᱡᱩᱞᱩᱜᱼᱟ᱾ ᱚᱱᱟ ᱫᱚ ᱥᱩᱱᱩᱢ ᱦᱚᱸ ᱵᱟᱹᱱᱩᱜᱼᱟ, ᱥᱩᱢᱟᱹᱫ, ᱢᱮᱱᱮᱛ ᱫᱚ ᱥᱩᱢᱩᱝ ᱛᱟᱨ ᱜᱮ ᱢᱮᱱᱟᱜᱼᱟ᱾ ᱚᱱᱟ ᱛᱟᱨ ᱛᱮᱜᱮ ᱚᱱᱟ ᱫᱟᱲᱮ ᱫᱚ ᱦᱤᱡᱩᱜ ᱠᱟᱱᱟ᱾ ᱚᱱᱟ ᱨᱮᱫᱚ ᱪᱮᱫ ᱥᱩᱱᱩᱢ ᱦᱚᱸ ᱵᱟᱝ ᱵᱮᱵᱷᱟᱨᱚᱜ ᱠᱟᱱᱟ᱾ ᱵᱤᱡᱽᱞᱤ ᱫᱟᱲᱮ ᱛᱮᱜᱮ ᱱᱚᱣᱟ ᱵᱟᱹᱛᱤ ᱫᱚ ᱡᱩᱞᱩᱜ᱾ ᱚᱱᱟ ᱡᱟᱦᱟᱸ ᱵᱟᱹᱛᱤ ᱟᱵᱚ ᱚᱲᱟᱜ ᱠᱚᱨᱮ ᱵᱚ ᱡᱩᱞ ᱦᱚᱪᱚᱭᱮᱜᱼᱟ, ᱵᱤᱡᱽᱞᱤ ᱵᱟᱹᱛᱤ, ᱚᱱᱟ ᱫᱚ ᱵᱤᱡᱽᱞᱤ ᱫᱟᱲᱮ ᱛᱮᱜᱮ ᱡᱩᱞᱩᱜ ᱠᱟᱱᱟ᱾ ᱛᱟᱨ ᱛᱟᱨ ᱛᱮ ᱱᱚᱣᱟ ᱨᱮᱭᱟᱜ ᱫᱟᱲᱮ ᱫᱚ ᱦᱤᱡᱩᱜ᱾ ᱚᱱᱟ ᱡᱟᱦᱟᱸ ᱵᱟᱹᱛᱤ ᱨᱮ ᱵᱤᱡᱽᱞᱤ ᱫᱟᱲᱮ ᱦᱤᱡᱩᱜ ᱠᱟᱱᱟ, ᱚᱱᱟ ᱫᱚ ᱪᱮᱫ ᱛᱮ ᱦᱤᱡᱩᱜ ᱠᱟᱱᱟ? ᱚᱱᱟ ᱫᱚ ᱛᱟᱨ ᱛᱟᱨ ᱛᱮ ᱦᱤᱡᱩᱜ ᱠᱟᱱᱟ ᱚᱱᱟ ᱫᱟᱲᱮ ᱫᱚ᱾ ᱫᱟᱜ ᱡᱟᱹᱲᱤ ᱡᱚᱦᱚᱜ ᱨᱤᱢᱤᱞ, ᱨᱤᱢᱤᱞ ᱛᱟᱹᱯᱟᱹᱠᱤᱡᱚᱜ, ᱦᱩᱰᱩᱨ ᱟᱛᱮ ᱵᱤᱡᱤᱨ ᱵᱤᱡᱤᱨ ᱵᱤᱡᱽᱞᱤ ᱢᱟᱞᱠᱟᱵ᱾ ᱚᱱᱠᱟᱜᱮ ᱱᱚᱣᱟ ᱵᱤᱡᱽᱞᱤ ᱠᱚᱲᱛᱮ ᱚᱢᱚᱱᱚᱜ, ᱢᱮᱫ ᱛᱮᱫᱚ ᱵᱟᱭ ᱧᱮᱞᱚᱜ, ᱤᱠᱷᱟᱹᱱ ᱡᱚᱴᱮᱫ ᱞᱮᱠᱷᱟᱱ ᱜᱚᱜᱚᱡ᱾ ᱱᱚᱣᱟ ᱠᱷᱚᱫ ᱨᱮ ᱪᱮᱫ ᱮ ᱞᱟᱹᱭᱮᱜᱼᱟ? ᱫᱟᱜ ᱡᱟᱹᱲᱤ ᱡᱚᱦᱚᱜ ᱡᱟᱦᱟᱸ ᱞᱮᱠᱟ ᱨᱤᱢᱤᱞ ᱨᱤᱢᱤᱞ ᱛᱟᱯᱟᱠᱤᱡᱚᱜᱼᱟ, ᱟᱨ ᱨᱤᱢᱤᱞ ᱨᱤᱢᱤᱞ ᱛᱟᱯᱟᱠᱤᱡ ᱮᱱ ᱛᱟᱭᱚᱢ ᱦᱩᱰᱩᱨ ᱟᱛᱮ ᱵᱤᱡᱤᱨ ᱵᱤᱡᱤᱨ ᱵᱤᱡᱽᱞᱤ ᱢᱟᱞᱠᱟᱵᱼᱟ᱾ ᱥᱮᱨᱢᱟ ᱨᱮ ᱟᱵᱚ ᱵᱚᱱ ᱧᱮᱞ ᱟᱠᱟᱫᱼᱟ, ᱛᱤᱱ ᱡᱚᱦᱚᱜ ᱫᱟᱜ ᱮ ᱡᱟᱹᱲᱤᱭᱟ, ᱦᱩᱰᱩᱨᱟᱭ, ᱩᱱ ᱡᱚᱦᱚᱜ ᱵᱤᱡᱽᱞᱤ ᱵᱤᱡᱤᱨ ᱵᱤᱡᱤᱨ ᱧᱮᱞᱚᱜᱼᱟ, ᱢᱟᱞᱠᱟᱣ ᱵᱟᱲᱟᱜᱼᱟ ᱥᱮᱨᱢᱟ ᱠᱚᱨᱮ᱾ ᱚᱱᱠᱟᱜᱮ ᱱᱚᱣᱟ ᱵᱤᱡᱽᱞᱤ ᱦᱚᱸ ᱠᱚᱬ ᱛᱮ ᱚᱢᱚᱱᱚᱜᱼᱟ, ᱠᱚᱬ ᱛᱮ ᱢᱮᱱᱮᱛ ᱫᱚ ᱢᱮᱥᱤᱱ ᱛᱮ ᱵᱮᱱᱟᱜᱼᱟ᱾ ᱢᱮᱫ ᱛᱮᱫᱚ ᱵᱟᱝ ᱧᱮᱞᱚᱜᱼᱟ ᱚᱱᱟ ᱫᱟᱲᱮ ᱫᱚ, ᱵᱤᱡᱽᱞᱤ ᱫᱟᱲᱮ ᱫᱚ᱾ ᱤᱠᱷᱟᱹᱱ ᱚᱱᱟ ᱡᱩᱫᱤ ᱟᱵᱚ ᱵᱚᱱ ᱡᱚᱴᱮᱫᱟ, ᱮᱱᱠᱷᱟᱱ ᱫᱚ ᱜᱚᱡ ᱩᱛᱟᱹᱨᱟ᱾ ᱫᱟᱢᱳᱫᱚᱨ ᱟᱨ ᱦᱤᱨᱟᱹᱠᱩᱫ ᱨᱮ ᱠᱚᱬ ᱫᱚ ᱟᱹᱪᱩᱨᱚᱜ, ᱛᱟᱨ ᱛᱟᱨ ᱛᱮ ᱚᱸᱰᱮ ᱠᱷᱚᱱ ᱜᱮ ᱵᱤᱡᱽᱞᱤ ᱫᱚ ᱦᱤᱡᱩᱜ᱾ ᱱᱚᱣᱟ ᱛᱮᱫᱚ ᱤᱱᱟᱹ ᱵᱟᱹᱛᱤ ᱥᱩᱢᱩᱝ ᱫᱚ ᱵᱟᱝ ᱡᱩᱞᱩᱜ, ᱟᱨᱦᱚᱸ ᱟᱹᱰᱤ ᱞᱮᱠᱟᱱ ᱠᱟᱹᱢᱤ ᱜᱮ ᱦᱩᱭᱩᱜ᱾ ᱱᱚᱣᱟ ᱱᱟᱦᱟᱜ ᱡᱟᱦᱟᱸ ᱟᱵᱚ ᱵᱤᱡᱽᱞᱤ ᱫᱟᱲᱮ ᱵᱚᱱ ᱧᱟᱢᱮᱜᱼᱟ, ᱡᱟᱦᱟᱸ ᱛᱮᱫᱚ ᱵᱤᱡᱽᱞᱤ ᱵᱟᱹᱛᱤ ᱡᱩᱞᱩᱜ ᱠᱟᱱᱟ, ᱚᱱᱟ ᱫᱚ ᱚᱠᱟ ᱠᱚᱨᱮ ᱵᱮᱱᱟᱜ ᱠᱟᱱᱟ? ᱚᱱᱟ ᱫᱚ ᱫᱟᱢᱳᱫᱚᱨ ᱟᱨ ᱦᱤᱨᱟᱹᱠᱩᱫ, ᱡᱟᱦᱟᱸ ᱫᱚ ᱱᱟᱦᱟᱜ ᱵᱟᱨᱭᱟ ᱵᱟᱸᱫᱷ ᱠᱚ ᱵᱮᱱᱟᱣ ᱟᱠᱟᱫᱼᱟ, ᱚᱸᱰᱮ ᱜᱮ ᱚᱱᱟ ᱠᱚᱬ ᱢᱮᱱᱟᱜᱼᱟ, ᱢᱮᱱᱮᱛ ᱫᱚ ᱚᱱᱟ ᱵᱤᱡᱽᱞᱤ ᱫᱟᱲᱮ ᱵᱮᱱᱟᱣ ᱞᱟᱹᱜᱤᱫ ᱛᱮ ᱢᱮᱥᱤᱱ ᱢᱮᱱᱟᱜᱼᱟ, ᱚᱸᱰᱮ ᱜᱮ ᱚᱱᱟ ᱫᱚ ᱟᱹᱪᱩᱨᱚᱜᱼᱟ᱾ ᱛᱟᱨ ᱛᱟᱨ ᱛᱮ ᱚᱸᱰᱮ ᱠᱷᱚᱱ ᱵᱤᱡᱽᱞᱤ ᱫᱚ ᱦᱤᱡᱩᱜ, ᱢᱮᱱᱮᱛ ᱫᱚ ᱚᱱᱟ ᱡᱟᱦᱟᱸ ᱫᱟᱲᱮ ᱚᱸᱰᱮ ᱵᱮᱱᱟᱜ ᱠᱟᱱᱟ, ᱵᱤᱡᱽᱞᱤ ᱫᱟᱲᱮ, ᱚᱱᱟ ᱫᱚ ᱛᱟᱭᱚᱢ ᱫᱚ ᱛᱟᱨ ᱛᱟᱨ ᱛᱮ ᱚᱲᱟᱜ ᱚᱲᱟᱜ ᱦᱤᱡᱩᱜᱼᱟ᱾ ᱱᱚᱣᱟ ᱛᱮᱫᱚ ᱤᱱᱟᱹ ᱵᱟᱹᱛᱤ ᱥᱩᱢᱩᱝ ᱫᱚ ᱵᱟᱝ ᱡᱩᱞᱩᱜ᱾ ᱱᱚᱰᱮ ᱪᱮᱫ ᱮ ᱢᱮᱱᱮᱜᱼᱟ? ᱱᱚᱣᱟ ᱛᱮᱫᱚ ᱠᱷᱟᱹᱞᱤ ᱚᱱᱟ ᱵᱟᱹᱛᱤ ᱥᱩᱢᱩᱝ ᱫᱚ ᱵᱟᱝ ᱡᱩᱞᱩᱜ ᱠᱟᱱᱟ, ᱟᱨᱦᱚᱸ ᱟᱹᱰᱤ ᱞᱮᱠᱟᱱ ᱠᱟᱹᱢᱤ ᱜᱮ ᱦᱩᱭᱩᱜ ᱠᱟᱱᱟ᱾ ᱰᱷᱮᱨᱟ ᱯᱟᱝᱠᱷᱟ ᱦᱚᱭ ᱤᱣᱤᱨ, ᱦᱩ ᱦᱩᱭ ᱦᱚᱭ ᱚᱪᱚᱭ, ᱱᱚᱣᱟ ᱵᱤᱡᱽᱞᱤ ᱫᱟᱲᱮ ᱛᱮᱜᱮ ᱚᱱᱟ ᱠᱚ ᱟᱹᱪᱩᱨᱚᱜ᱾ ᱠᱟᱹᱨᱠᱷᱟᱱᱟ ᱨᱮᱱᱟᱜ ᱢᱟᱨᱟᱝ ᱢᱟᱨᱟᱝ ᱠᱚᱬ ᱠᱚ ᱱᱚᱣᱟ ᱵᱤᱡᱽᱞᱤ ᱫᱟᱲᱮ ᱛᱮᱜᱮ ᱞᱟᱲᱟᱣ ᱟᱹᱪᱩᱨᱚᱜ᱾ ᱚᱱᱮ ᱡᱮ ᱡᱟᱦᱟᱸ ᱵᱤᱡᱽᱞᱤ ᱫᱟᱲᱮ ᱢᱮᱱᱟᱜ ᱟᱠᱟᱫᱼᱟ, ᱡᱟᱦᱟᱸ ᱛᱟᱨ ᱛᱟᱨ ᱛᱮ ᱦᱮᱡ ᱠᱟᱛᱮ ᱚᱲᱟᱜ ᱨᱮ ᱟᱵᱚ ᱵᱟᱹᱛᱤ ᱡᱩᱞ ᱟᱵᱚ ᱠᱟᱱᱟ, ᱚᱱᱟ ᱫᱚ ᱵᱟᱹᱛᱤ ᱥᱩᱢᱩᱝ ᱫᱚ ᱵᱟᱭ ᱡᱩᱞᱮᱜᱼᱟ᱾ ᱚᱱᱟ ᱫᱚ ᱟᱨᱦᱚᱸ ᱚᱲᱟᱜ ᱨᱮ ᱡᱟᱦᱟᱸ ᱜᱮ ᱰᱷᱮᱨᱟ ᱯᱟᱝᱠᱷᱟ ᱠᱚ ᱢᱮᱱᱟᱜ ᱟᱠᱟᱫᱼᱟ, ᱚᱱᱟ ᱡᱟᱦᱟᱸ ᱫᱚ ᱟᱵᱚ ᱦᱚᱲᱢᱚ ᱨᱮ ᱟᱞᱚᱵᱚᱱ ᱩᱫᱽᱜᱟᱹᱨᱚᱜ ᱢᱟ, ᱚᱱᱟ ᱠᱷᱟᱹᱛᱤᱨ ᱚᱱᱟ ᱢᱤᱫᱴᱟᱝ ᱦᱚᱭᱮ ᱤᱣᱤᱨ ᱟᱵᱚ ᱠᱟᱱᱟ᱾ ᱦᱩ ᱦᱩᱭ ᱦᱚᱭ ᱚᱪᱚᱭᱟ ᱥᱮ ᱥᱟᱰᱮ ᱚᱪᱚᱭᱟ, ᱚᱱᱠᱟᱛᱮ ᱢᱤᱫᱴᱟᱝ ᱦᱚᱭᱮ ᱥᱤᱨᱡᱟᱹᱣᱟ ᱚᱱᱟ ᱰᱷᱮᱨᱟ ᱞᱮᱠᱟᱱ ᱯᱟᱝᱠᱷᱟ᱾ ᱱᱚᱣᱟ ᱵᱤᱡᱽᱞᱤ ᱫᱟᱲᱮ ᱛᱮᱜᱮ ᱚᱱᱟ ᱫᱚ ᱟᱹᱪᱩᱨᱚᱜ ᱠᱟᱱᱟ᱾ ᱚᱱᱟ ᱥᱟᱶᱛᱮ ᱱᱚᱣᱟ ᱵᱤᱡᱽᱞᱤ ᱫᱟᱲᱮ ᱫᱚ ᱟᱨᱦᱚᱸ ᱠᱟᱹᱨᱠᱷᱟᱱᱟ ᱮᱢᱟᱱ ᱠᱚᱨᱮ ᱢᱟᱨᱟᱝ ᱢᱟᱨᱟᱝ ᱢᱮᱥᱤᱱ ᱡᱟᱦᱟᱸ ᱛᱟᱦᱮᱱ ᱠᱟᱱᱟ, ᱚᱱᱟ ᱠᱚᱦᱚᱸ ᱱᱚᱣᱟ ᱵᱤᱡᱽᱞᱤ ᱫᱟᱲᱮ ᱛᱮᱜᱮ ᱞᱟᱲᱟᱣ ᱟᱹᱪᱩᱨᱚᱜ ᱠᱟᱱᱟ, ᱥᱮ ᱚᱱᱟ ᱠᱚ ᱢᱤᱫᱴᱟᱝ ᱠᱟᱹᱢᱤ ᱨᱮᱵᱚᱱ ᱞᱟᱜᱟᱣᱮᱫ ᱛᱮ ᱢᱟᱨᱟᱝ ᱢᱟᱨᱟᱝ ᱠᱟᱹᱢᱤ ᱵᱚᱱ ᱦᱩᱭ ᱦᱚᱪᱚᱭᱮᱫᱼᱟ᱾ ᱱᱚᱜᱼᱚ ᱱᱚᱝᱠᱟ ᱱᱟᱦᱟᱜ ᱱᱚᱰᱮ ᱡᱟᱦᱟᱸ ᱵᱤᱡᱽᱞᱤ ᱵᱟᱹᱛᱤ ᱢᱤᱫᱴᱟᱝ ᱥᱟᱛᱟᱢᱮ ᱮᱢ ᱟᱠᱟᱫᱼᱟ, ᱱᱚᱣᱟ ᱵᱤᱡᱽᱞᱤ ᱨᱮᱱᱟᱜ ᱫᱟᱲᱮ ᱫᱚ ᱟᱵᱚ ᱪᱮᱫ ᱪᱮᱫ ᱨᱮᱵᱚᱱ ᱵᱮᱵᱷᱟᱨᱮᱜᱼᱟ, ᱚᱱᱟ ᱠᱟᱛᱷᱟ ᱱᱚᱰᱮᱭ ᱞᱟᱹᱭ ᱟᱠᱟᱫᱼᱟ᱾ ᱵᱤᱡᱽᱞᱤ ᱫᱟᱲᱮ ᱛᱮᱫᱚ ᱟᱵᱚ ᱵᱤᱡᱽᱞᱤ ᱵᱟᱹᱛᱤ ᱵᱚᱱ ᱡᱩᱞ ᱦᱚᱪᱚᱭᱮᱜᱼᱟ, ᱟᱨ ᱚᱱᱟ ᱫᱚ ᱯᱟᱝᱠᱷᱟ ᱠᱚᱵᱚᱱ ᱟᱹᱪᱩᱨ ᱦᱚᱪᱚᱭᱮᱜᱼᱟ᱾ ᱤᱱᱟᱹ ᱛᱟᱭᱚᱢ ᱚᱱᱟ ᱫᱚ ᱠᱟᱹᱨᱠᱷᱟᱱᱟ ᱠᱚᱨᱮ ᱢᱟᱨᱟᱝ ᱢᱟᱨᱟᱝ ᱢᱮᱥᱤᱱ ᱟᱹᱪᱩᱨ ᱦᱚᱪᱚᱭ ᱞᱟᱹᱜᱤᱫ ᱥᱮ ᱞᱟᱲᱟᱣ ᱦᱚᱪᱚᱭ ᱞᱟᱹᱜᱤᱫ ᱦᱚᱸ ᱚᱱᱟ ᱵᱤᱡᱽᱞᱤ ᱫᱟᱲᱮ ᱜᱮᱵᱚᱱ ᱵᱮᱵᱷᱟᱨᱮᱜᱼᱟ᱾ ᱱᱚᱜᱼᱚ ᱱᱚᱝᱠᱟ ᱱᱚᱣᱟ ᱵᱤᱡᱽᱞᱤ ᱫᱟᱲᱮ ᱫᱚ ᱟᱹᱰᱤ ᱞᱮᱠᱟᱱ ᱠᱟᱹᱢᱤ ᱨᱮᱵᱚᱱ ᱵᱮᱵᱷᱟᱨᱮᱜᱼᱟ᱾ ᱚᱱᱟᱜᱮ ᱱᱚᱣᱟ ᱦᱩᱰᱤᱧ ᱢᱟᱪᱷᱟ ᱠᱚᱱᱚᱲ ᱦᱚᱛᱮᱛᱮ ᱜᱩᱨᱩ ᱜᱚᱢᱠᱮ ᱵᱤᱡᱽᱞᱤ ᱨᱮᱱᱟᱜ ᱫᱟᱲᱮ ᱫᱚ ᱛᱤᱱᱟᱹᱜ ᱢᱟᱨᱟᱝᱟ ᱟᱨ ᱚᱱᱟ ᱠᱚ ᱟᱵᱚ ᱚᱠᱟ ᱞᱮᱠᱟ ᱵᱚᱱ ᱵᱮᱵᱷᱟᱨᱮᱜᱼᱟ, ᱚᱱᱟ ᱱᱚᱰᱮ ᱞᱟᱹᱭ ᱥᱚᱫᱚᱨ ᱟᱠᱟᱫ ᱵᱚᱱᱟ᱾ ᱢᱟ ᱮᱱᱠᱷᱟᱱ ᱛᱮᱦᱮᱧ ᱱᱚᱣᱟ ᱦᱩᱰᱤᱧ ᱢᱟᱪᱷᱟ ᱥᱟᱛᱟᱢ ᱱᱚᱰᱮ ᱜᱤᱧ ᱢᱩᱪᱟᱹᱫᱮᱜᱼᱟ᱾ ᱱᱤᱭᱟᱹ ᱛᱟᱭᱚᱢ ᱟᱨᱦᱚᱸ ᱵᱚᱱ ᱧᱮᱞᱟ, ᱚᱱᱟ ᱠᱚᱫᱚ ᱱᱟᱦᱟᱜ ᱟᱨᱦᱚᱸ ᱫᱟᱨᱟᱭ ᱛᱮᱱᱟᱜ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱥᱟᱱᱟᱢ ᱠᱚᱜᱮ ᱥᱟᱨᱦᱟᱣ᱾